ᱞᱚᱞᱚ ᱠᱟᱹᱧ ᱟᱨ ᱱᱤᱛᱚᱜ ᱱᱚᱣᱟ ᱠᱟᱴᱟ ᱨᱮ ᱞᱟᱜᱟᱭ ᱛᱟᱹᱧ, ᱴᱷᱟᱱᱰᱟ ᱞᱟᱜᱟᱣ ᱠᱟᱱᱟ᱾ ᱵᱷᱳᱨ ᱠᱷᱚᱱ ᱵᱮᱨᱮᱫ ᱠᱟᱛᱮ ᱡᱩᱫᱤ ᱠᱟᱹᱢᱤᱭᱟᱭ, ᱛᱟᱦᱞᱮ ᱴᱷᱟᱱᱰᱟ ᱵᱟᱝ ᱞᱟᱜᱟᱜᱼᱟ? ᱚᱠᱚᱭ ᱢᱮᱛᱟ ᱠᱟᱜ ᱢᱮᱭᱟ ᱥᱮᱛᱟᱜ ᱥᱮᱛᱟᱜ ᱵᱮᱨᱮᱫ ᱠᱟᱛᱮ ᱫᱟᱜ ᱜᱷᱟᱴᱟᱭ ᱢᱮ? ᱴᱷᱤᱠ ᱜᱮᱭᱟ, ᱜᱟᱯᱟ ᱠᱷᱚᱱ ᱟᱢ ᱠᱟᱹᱢᱤ ᱢᱮ ᱱᱟᱦᱟᱜ᱾ ᱱᱟ, ᱠᱚᱨᱟᱭ ᱢᱮ᱾ ᱮᱲᱮ ᱠᱟᱛᱮ ᱠᱚᱨᱟᱭ ᱢᱮ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ, ᱥᱟᱹᱜᱩᱱ ᱫᱟᱨᱟᱢ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱚᱞᱨᱮᱰᱤ ᱫᱟᱨᱟᱢ ᱢᱟ ᱞᱟᱹᱭ ᱦᱩᱭ ᱟᱠᱟᱫ᱾ ᱦᱳᱭ᱾ ᱟᱨ ᱥᱮᱛᱟᱜ ᱥᱮᱛᱟᱜ ᱨᱮᱜᱮ ᱠᱟᱹᱢᱤ ᱪᱷᱩᱴᱟᱹᱣ ᱠᱟᱱᱟ, ᱠᱟᱨᱚᱱ ᱵᱟᱲᱟᱭ ᱜᱮᱭᱟ ᱯᱮ ᱱᱤᱭᱟᱹ ᱴᱟᱭᱤᱢ ᱨᱮᱜᱮ ᱱᱩᱭᱟᱜ ᱫᱚ ᱵᱮᱴᱟᱨᱤ ᱪᱟᱨᱡᱽ ᱜᱮ ᱛᱟᱦᱮᱱ ᱛᱟᱭᱟ᱾ ᱵᱮᱠᱜᱨᱟᱣᱩᱱᱰ ᱨᱮ ᱱᱚᱝᱠᱟ ᱞᱟᱹᱭᱮᱜᱼᱟ, ᱪᱮᱫ ᱯᱩᱱᱭᱚ ᱞᱮᱜ ᱤᱧ ᱱᱚᱝᱠᱟ ᱡᱟᱶᱟᱭ ᱧᱟᱢ ᱟᱠᱟᱫᱤᱧ᱾ ᱯᱨᱚᱛᱷᱚᱢ ᱞᱟᱹᱭ ᱠᱮᱜᱼᱟ, ᱛᱟᱨᱯᱚᱨᱮ ᱵᱷᱤᱰᱤᱭᱳ ᱮᱛᱚᱦᱚᱵ ᱠᱮᱜᱼᱟ᱾ ᱚᱱᱟ ᱫᱚ ᱚᱵᱚᱥᱥᱚ ᱵᱟᱭ ᱨᱮᱠᱚᱨᱰ ᱞᱮᱜᱼᱟ᱾ ᱦᱮᱸ, ᱚᱱᱟ ᱜᱮᱛᱚ ᱥᱟᱹᱨᱤ ᱠᱟᱛᱷᱟ᱾ ᱟᱹᱰᱤ ᱜᱟᱱ ᱯᱩᱱᱱᱚ ᱦᱩᱭ ᱠᱟᱱᱟ ᱥᱮ, ᱚᱱᱟ ᱠᱷᱟᱹᱛᱤᱨ ᱛᱮ ᱱᱚᱝᱠᱟ ᱡᱟᱶᱟᱭ ᱧᱟᱢ ᱟᱠᱟᱫᱟᱹᱧ᱾ ᱥᱮᱛᱟᱜ ᱥᱮᱛᱟᱜ ᱵᱮᱨᱮᱫ ᱠᱟᱛᱮ ᱠᱟᱹᱢᱤᱭᱮᱫ ᱛᱤᱧᱟᱭ, ᱦᱟᱞᱠᱟᱭᱮᱫ ᱛᱤᱧᱟᱭ ᱠᱟᱹᱢᱤ ᱠᱚ, ᱛᱟᱨᱯᱚᱨ ᱞᱩᱜᱽᱲᱤ ᱠᱚ ᱡᱚᱵᱮ ᱠᱟᱭ, ᱞᱩᱜᱽᱲᱤ ᱠᱚ ᱥᱟᱯᱷᱟᱭᱟᱭ᱾ ᱦᱮᱸ? ᱚᱱᱟ ᱢᱟ ᱰᱤᱞ ᱨᱮ ᱵᱟᱝ ᱛᱟᱦᱮᱸ ᱞᱮᱱᱟ᱾ ᱚᱱᱠᱟ ᱞᱟᱹᱭᱮᱫᱟᱭ᱾ ᱟᱨ ᱛᱮᱦᱮᱧ ᱫᱚ ᱪᱷᱩᱴᱤ ᱜᱮᱛᱟᱭᱟ ᱠᱟᱹᱢᱤ᱾ ᱟᱨ ᱥᱚᱛ ᱠᱟᱛᱷᱟ, ᱠᱟᱹᱢᱤ ᱫᱚ ᱡᱮᱫᱤᱱ ᱪᱷᱩᱴᱤ ᱛᱟᱦᱮᱱ ᱜᱮᱭᱟ, ᱟᱹᱰᱤ ᱜᱟᱱ ᱠᱟᱹᱢᱤ ᱛᱟᱦᱮᱱ ᱜᱮᱛᱟᱭᱟ, ᱢᱟᱱᱮ ᱨᱮᱥᱴ ᱫᱚ ᱵᱟᱭ ᱧᱟᱢ ᱜᱮᱭᱟ ᱵᱮᱪᱟᱨᱟ᱾ ᱱᱚᱜᱼᱚᱭ ᱢᱟᱨᱠᱮᱴ ᱨᱮ ᱛᱟᱦᱮᱱ ᱜᱮᱭᱟ, ᱵᱟᱝᱠᱷᱟᱱ ᱱᱚᱜᱼᱚᱭ ᱞᱩᱜᱽᱲᱤ ᱠᱚ ᱥᱟᱯᱷᱟ, ᱵᱟᱝᱠᱷᱟᱱ ᱱᱚᱝᱠᱟ ᱯᱷᱞᱳᱨ ᱥᱟᱯᱷᱟ, ᱟᱨ ᱵᱟᱝᱠᱷᱟᱱ ᱦᱩᱭᱩᱜ ᱠᱟᱱᱟ ᱵᱟᱛᱷᱨᱩᱢ ᱥᱟᱯᱷᱟ ᱱᱟ᱾ ᱟᱫᱚ ᱵᱟᱨ ᱯᱮ ᱫᱤᱱ ᱪᱷᱩᱴᱤ ᱢᱮᱱᱟᱜᱼᱟ᱾ ᱟᱪᱪᱷᱟ, ᱵᱟᱹᱭ ᱵᱟᱹᱭ ᱛᱮ ᱠᱚᱨᱟᱣ ᱢᱮ, ᱵᱟᱹᱭ ᱵᱟᱹᱭ ᱛᱮ᱾ ᱮᱠ ᱫᱤᱱ ᱨᱮᱜᱮ ᱡᱷᱚᱛᱚ ᱠᱚᱨᱟᱣ ᱞᱮᱠᱷᱟᱱ ᱫᱚ ᱯᱩᱨᱟᱹ ᱦᱚᱲᱢᱚ ᱠᱷᱟᱨᱟᱯᱚᱜᱼᱟ᱾ ᱮᱠᱪᱩᱭᱮᱞᱤ, ᱦᱮᱸ, ᱵᱟᱨ ᱫᱤᱱ ᱠᱚᱨᱟᱣ ᱞᱮᱠᱷᱟᱱ ᱪᱷᱩᱴᱤ ᱞᱮᱠᱟ ᱵᱟᱝ ᱵᱩᱡᱷᱟᱹᱜᱼᱟ᱾ ᱢᱤᱫ ᱫᱤᱱ ᱯᱩᱨᱟᱹ ᱠᱟᱹᱢᱤ ᱪᱟᱵᱟ ᱠᱟᱜ ᱢᱮ, ᱟᱨ ᱢᱤᱫ ᱫᱤᱱ ᱫᱚ ᱨᱮᱥᱴ᱾ ᱦᱳᱭ, ᱚᱱᱟ ᱠᱟᱛᱷᱟ, ᱢᱟᱱᱮ ᱱᱩᱭᱟᱜ ᱞᱚᱡᱤᱠ ᱱᱚᱝᱠᱟ, ᱢᱤᱫ ᱫᱤᱱ ᱞᱟᱸᱜᱟᱜᱼᱟᱢ, ᱠᱤᱱᱛᱩ ᱵᱟᱨ ᱫᱤᱱ ᱞᱟᱸᱜᱟ ᱞᱮᱠᱷᱟᱱ ᱥᱮᱭ ᱠᱟᱹᱢᱤ ᱞᱟᱸᱜᱟ ᱜᱮ ᱦᱩᱭᱱᱟ᱾ ᱢᱟᱱᱮ ᱢᱤᱫ ᱫᱤᱱ ᱡᱟ ᱠᱟᱹᱢᱤᱭᱟᱢ, ᱡᱷᱚᱛᱚ ᱚᱲᱟᱜ ᱨᱮᱱᱟᱜ ᱠᱟᱹᱢᱤ ᱪᱟᱵᱟ᱾ ᱵᱟᱥ᱾ ᱥᱮᱠᱮᱱᱰ ᱫᱤᱱ ᱫᱟᱬᱟᱱ ᱢᱮ, ᱵᱷᱤᱰᱤᱭᱳᱭ ᱢᱮ, ᱡᱟᱦᱟᱸ ᱤᱪᱪᱷᱟ ᱠᱚᱨᱟᱣ ᱢᱮ᱾ ᱜᱤᱛᱤᱡ ᱢᱮᱥᱮ, ᱢᱳᱵᱟᱭᱤᱞ ᱧᱮᱞ ᱠᱟᱛᱮ᱾ ᱚᱲᱟᱜ ᱠᱚ ᱡᱚᱜ ᱯᱩᱪᱷᱟᱹ ᱦᱩᱭ ᱠᱮᱜᱼᱟᱭ᱾ ᱱᱤᱛᱚᱜ ᱫᱚ ᱱᱚᱜᱼᱚᱭ ᱵᱟᱦᱟᱨᱮ ᱪᱟᱹᱞᱩ ᱠᱟᱱᱟ᱾ ᱱᱚᱝᱠᱟ ᱡᱚᱠᱷᱚᱱ ᱪᱷᱩᱴᱤ ᱧᱟᱢ ᱜᱮᱭᱟᱭ, ᱛᱟᱞᱟ ᱛᱟᱞᱟ ᱨᱮ ᱯᱩᱪᱷᱟᱹᱭ ᱜᱮᱭᱟᱭ᱾ ᱚᱱᱠᱟ ᱫᱚ ᱵᱟᱝᱟ ᱡᱮ ᱱᱚᱣᱟ ᱫᱚ ᱟᱹᱞᱤᱧᱟᱜ ᱵᱟᱝ ᱠᱟᱱᱟ ᱵᱚᱞᱮ ᱵᱟᱹᱞᱤᱧ ᱯᱩᱪᱷᱟᱹᱭ ᱜᱮᱭᱟᱞᱤᱧ ᱱᱟ᱾ ᱛᱟᱞᱟ ᱛᱟᱞᱟ ᱢᱟ ᱥᱤᱲᱤ ᱠᱚ ᱠᱚᱨᱟᱣᱮᱫ ᱛᱟᱦᱮᱱᱟ, ᱱᱮᱛᱟᱨ ᱫᱤᱱ ᱴᱟᱭᱤᱢ ᱵᱟᱭ ᱧᱟᱢᱮᱜᱼᱟ᱾ ᱦᱳᱭ᱾ ᱚᱠᱛᱚ ᱵᱟᱝ ᱧᱟᱢᱚᱜ ᱠᱟᱱᱛᱮ ᱚᱱᱟ ᱦᱚᱛᱮᱡ ᱛᱮ ᱵᱟᱭ ᱠᱚᱨᱟᱣᱮᱫᱼᱟ᱾ ᱦᱳᱭ᱾ ᱚᱠᱛᱚ ᱵᱟᱹᱱᱩᱜᱼᱟ᱾ ᱵᱨᱤᱴᱤᱥ ᱦᱮᱡ ᱯᱚᱨᱮ᱾ ᱦᱳᱭ᱾ ᱛᱟᱣ ᱱᱚᱝᱠᱟ ᱛᱟᱞᱟ ᱛᱟᱞᱟ ᱨᱮ ᱠᱟᱹᱴᱤᱡ ᱪᱩᱞᱩᱝ ᱯᱷᱨᱤ ᱧᱟᱢ ᱟᱠᱟᱫ ᱛᱮ ᱱᱤᱛᱚᱜ ᱠᱚᱨᱟᱣᱮᱫᱼᱟᱭ ᱠᱟᱹᱴᱤᱡ ᱪᱩᱞᱩᱝ᱾ ᱦᱳᱭ, ᱱᱚᱝᱠᱟ ᱜᱮ ᱠᱚᱨᱟᱣ ᱢᱮ ᱠᱟᱹᱴᱤᱡ ᱪᱩᱞᱩᱝ ᱵᱟᱵᱟ᱾ ᱠᱟᱨᱚᱱ ᱟᱞᱟᱝᱟᱜ ᱨᱩᱢ ᱜᱮ ᱡᱚᱸᱫᱽᱨᱟᱜ ᱠᱟᱱᱟ, ᱢᱮᱱ ᱠᱟᱛᱷᱟ ᱦᱩᱭᱩᱜ ᱠᱟᱱᱟ ᱱᱟ᱾ ᱦᱳᱭ᱾ ᱚᱱᱟ ᱠᱚᱫᱚ ᱛᱟᱦᱮᱱᱚᱜ ᱥᱮ? ᱵᱟᱝ, ᱵᱟᱝ᱾ ᱱᱚᱣᱟ ᱠᱚ ᱱᱚᱰᱮ ᱫᱩᱲᱩᱵ ᱠᱟᱱ ᱫᱚᱞᱟᱝ᱾ ᱚ ᱦᱚ᱾ ᱟᱪᱪᱷᱟ᱾ ᱦᱳᱭ᱾ ᱚᱱᱟ ᱠᱟᱛᱷᱟ, ᱚᱱᱟ ᱨᱮᱜᱮ ᱫᱩᱲᱩᱵ ᱜᱮᱭᱟᱞᱤᱧ᱾ ᱛᱚ ᱡᱩᱫᱤ ᱯᱷᱟᱨᱪᱟ ᱯᱷᱟᱨᱪᱤ ᱛᱟᱦᱮᱱᱟ, ᱟᱹᱞᱤᱧᱟᱜ ᱜᱮ ᱵᱮᱥ, ᱵᱟᱝᱠᱷᱟᱱ ᱫᱷᱩᱲᱤᱜᱼᱟ ᱱᱟ ᱫᱚᱛᱚ ᱠᱚ᱾ ᱦᱚᱸ᱾ ᱢᱟᱲᱟᱝ ᱫᱚ ᱩᱫᱽᱜᱟᱹᱨ ᱫᱤᱱ ᱨᱮ ᱱᱚᱰᱮ ᱜᱤᱛᱤᱡ ᱵᱟᱲᱟ ᱜᱮᱭᱟᱞᱤᱧ ᱛᱚ ᱵᱟᱝ ᱯᱩᱪᱷᱟᱹ, ᱦᱳᱭ, ᱵᱟᱝ ᱥᱟᱯᱷᱟ ᱨᱮ ᱚᱱᱟ ᱥᱟᱯᱷᱟ ᱜᱮ ᱛᱟᱦᱮᱱ ᱠᱟᱱ ᱛᱟᱦᱮᱸᱫ᱾ ᱟᱨ ᱱᱤᱛᱚᱜ ᱨᱟᱵᱟᱝ ᱫᱤᱱ ᱨᱮᱢᱟ ᱵᱟᱹᱞᱤᱧ ᱤᱭᱩᱡᱽ ᱮᱫᱼᱟ ᱞᱤᱧ, ᱛᱚ ᱚᱱᱟ ᱠᱷᱟᱹᱛᱤᱨ ᱛᱮ ᱱᱚᱣᱟ ᱫᱚ ᱚᱞᱨᱮᱰᱤ ᱡᱚᱸᱫᱽᱨᱟ ᱠᱟᱛᱮ ᱜᱮ ᱛᱟᱦᱮᱱ ᱠᱟᱱᱟ᱾ ᱰᱷᱮᱨ ᱩᱫᱽᱜᱟᱹᱨ ᱫᱤᱱ ᱦᱤᱡᱩᱜ᱾ ᱦᱳᱭ᱾ ᱥᱮᱭ ᱛᱚ ᱡᱚᱠᱷᱚᱱ ᱱᱚᱰᱮ ᱱᱩᱱᱟᱹᱜ ᱫᱷᱟᱹᱵᱤᱡ ᱯᱩᱪᱷᱟᱹ ᱵᱟᱲᱟ ᱠᱮᱫᱼᱟ ᱞᱤᱧ, ᱛᱚ ᱱᱤᱛᱚᱜ ᱱᱚᱣᱟ ᱥᱤᱲᱤᱴᱟ ᱦᱚᱸ ᱠᱟᱹᱴᱤᱡ ᱯᱩᱪᱷᱟᱹ ᱛᱟᱨᱟᱭᱟ ᱱᱟᱦᱟᱜ᱾ ᱢᱟᱱᱮ ᱯᱩᱪᱷᱟᱹ ᱢᱟᱱᱮ? ᱛᱤᱱᱟᱹᱜ ᱪᱚᱨᱚᱠ ᱥᱤᱛᱩᱝ ᱟᱠᱟᱫᱼᱟᱭ᱾ ᱫᱷᱩᱲᱤ ᱜᱮᱭᱟ ᱡᱚᱛᱚ᱾ ᱱᱚᱣᱟ ᱯᱷᱟᱸᱠᱟ ᱜᱮᱭᱟ ᱥᱮ, ᱯᱩᱨᱟᱹ ᱫᱷᱩᱲᱤ ᱩᱛᱟᱹᱨᱚᱜ ᱠᱟᱱᱟ᱾ ᱪᱷᱤ, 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 ᱴᱷᱟᱱᱰᱟ ᱞᱟᱜᱟᱭᱮᱱ ᱛᱟᱭᱟ ᱯᱩᱨᱟᱹ ᱠᱟᱹᱢᱤ ᱠᱟᱹᱢᱤ ᱛᱮ᱾ ᱥᱮᱛᱟᱜ ᱯᱟᱭᱟᱨ ᱠᱷᱚᱱ ᱠᱟᱹᱢᱤ ᱞᱮᱠᱷᱟᱱ ᱡᱟ ᱦᱩᱭᱩᱜᱼᱟ᱾ ᱱᱚᱜᱼᱚᱭ ᱱᱤᱛᱚᱜ ᱵᱨᱮᱠᱯᱷᱟᱥᱴ ᱞᱟᱹᱜᱤᱫ ᱵᱮᱱᱟᱣ ᱞᱟᱹᱜᱤᱫ ᱱᱟᱦᱟᱜ ᱫᱤᱥᱟᱱᱳ ᱨᱮᱱᱟᱜ ᱯᱟᱥᱛᱟ, ᱟᱨ ᱚᱱᱟ ᱞᱟᱹᱜᱤᱫ ᱱᱚᱰᱮ ᱵᱷᱮᱡᱤᱴᱮᱵᱚᱞᱥ ᱠᱚ ᱡᱚᱛᱚ ᱯᱷᱨᱟᱭ ᱟᱹᱧ, ᱟᱨ ᱱᱚᱰᱮ ᱫᱟᱜ ᱞᱚᱞᱚ ᱟᱠᱟᱫᱟᱹᱧ, ᱱᱤᱛᱚᱜ ᱱᱚᱣᱟᱴᱟᱜ ᱫᱟᱜ ᱨᱮ ᱮᱢᱚᱜ ᱟᱹᱧ᱾ ᱟᱨ ᱟᱹᱰᱤ ᱫᱤᱱ ᱠᱷᱚᱱ ᱜᱮ ᱡᱚᱢᱮᱫ ᱟᱹᱞᱤᱧ, ᱟᱹᱰᱤ ᱵᱮᱥ ᱜᱮ ᱵᱩᱡᱷᱟᱹᱜ ᱠᱟᱱᱟ᱾ ᱛᱚ ᱪᱚᱞᱚ ᱯᱷᱟᱴᱟᱯᱷᱟᱴ ᱵᱮᱱᱟᱣ ᱞᱮᱜᱤᱧ᱾ ᱛᱚ ᱱᱚᱜᱼᱚᱭ ᱵᱤᱞᱤ ᱵᱷᱟᱡᱟ ᱠᱚᱢᱯᱞᱤᱴ, ᱟᱨ ᱱᱚᱜᱼᱚᱭ ᱱᱚᱣᱟ ᱨᱮᱦᱚᱸ ᱢᱮᱥᱟ ᱦᱩᱭ ᱠᱟᱜ ᱵᱷᱮᱡᱤᱴᱮᱵᱚᱞ ᱥᱟᱞᱟᱜ᱾ ᱛᱚ ᱱᱤᱛᱚᱜ ᱯᱷᱟᱭᱱᱟᱞᱤ ᱱᱚᱣᱟ ᱮᱜᱽ ᱦᱚᱸ ᱢᱮᱥᱟ ᱠᱮᱜ ᱟᱹᱧ᱾ ᱛᱚ ᱱᱚᱣᱟ ᱤᱧᱟᱹᱜ ᱯᱩᱨᱟᱹ ᱵᱷᱮᱡᱤᱴᱮᱵᱚᱞᱥ ᱟᱨ ᱮᱜᱽ ᱫᱤᱭᱮ ᱢᱮᱥᱟ ᱯᱟᱥᱛᱟ ᱨᱮᱰᱤ᱾ ᱟᱹᱰᱤ ᱜᱟᱱ ᱠᱟᱹᱢᱤ ᱠᱮᱜᱼᱟᱢ ᱥᱳᱱᱟ, ᱱᱮ ᱥᱤᱛᱩᱝ ᱨᱮ ᱯᱩᱨᱟᱹ ᱫᱩᱲᱩᱵ ᱫᱩᱲᱩᱵ ᱛᱮ ᱡᱚᱢ ᱢᱮ ᱯᱟᱥᱛᱟ᱾ ᱟᱹᱰᱤ ᱫᱤᱱ ᱯᱚᱨᱮ, ᱢᱟᱱᱮ ᱪᱷᱩᱴᱤ ᱨᱮ ᱵᱚᱞᱛᱮ ᱢᱤᱫ ᱪᱟᱸᱫᱚ ᱠᱷᱚᱱ ᱵᱟᱝ ᱛᱟᱦᱮᱸ ᱞᱤᱧ᱾ ᱟᱹᱰᱤ ᱫᱤᱱ ᱯᱚᱨᱮ ᱱᱚᱝᱠᱟ ᱥᱤᱛᱩᱝ ᱨᱮ ᱛᱟᱥᱮ ᱠᱟᱛᱮ ᱵᱟᱹᱦᱩ ᱟᱹᱜᱩ ᱠᱟᱹᱧ ᱠᱟᱱᱟ᱾ ᱡᱟᱦᱟᱸ ᱞᱮᱠᱟ ᱜᱮ ᱵᱩᱡᱷᱟᱹᱜ ᱠᱟᱱᱟ ᱡᱚᱢ ᱠᱟᱜ ᱢᱮ᱾ ᱥᱚᱥ ᱫᱚ? ᱥᱚᱥ ᱵᱟᱹᱱᱩᱜᱼᱟ᱾ ᱵᱟᱝ ᱜᱤᱰᱤ ᱠᱟᱱᱟ ᱵᱟ? ᱵᱩᱡᱷᱟᱹᱜ ᱠᱟᱱᱟ? ᱥᱟᱵ ᱧᱟᱢ ᱠᱮᱫᱟᱢ? ᱵᱩᱡᱷᱟᱹᱜ ᱠᱟᱱᱟ? ᱴᱚᱢᱮᱴᱳ ᱜᱤᱰᱤ ᱠᱮᱫ ᱚᱱᱟ ᱵᱚᱫᱚᱞ ᱛᱮ ᱛᱟᱣ ᱵᱩᱡᱷᱟᱹᱜ ᱠᱟᱱᱟ ᱵᱟ? ᱥᱚᱥ ᱟᱨ ᱴᱚᱢᱮᱴᱳ ᱵᱷᱤᱛᱨᱤ ᱨᱮ ᱯᱷᱚᱨᱚᱠ ᱦᱤᱡᱩᱜᱼᱟ ᱥᱮ? ᱪᱚᱞᱚ, ᱛᱮᱦᱮᱧ ᱱᱚᱝᱠᱟ ᱜᱮ ᱪᱟᱹᱞᱩ ᱠᱟᱜ ᱢᱮ ᱟᱨ ᱥᱚᱥ ᱟᱨ ᱢᱮᱜᱤ ᱢᱚᱥᱞᱟ ᱟᱹᱜᱩ ᱛᱟᱨᱟᱭ ᱢᱮ ᱱᱟᱦᱟᱜ, ᱠᱟᱨᱚᱱ ᱟᱹᱰᱤ ᱜᱟᱱ ᱱᱚᱣᱟ ᱯᱟᱥᱛᱟ ᱢᱮᱱᱟᱜᱼᱟ, ᱡᱚᱢ ᱪᱟᱵᱟ ᱦᱩᱭᱩᱜᱼᱟ᱾ ᱥᱮᱛᱟᱜ ᱵᱮᱲᱟ ᱱᱚᱣᱟ ᱦᱚᱸᱛᱚ ᱡᱚᱢ ᱮᱢ ᱫᱟᱲᱮᱭᱟᱹᱧᱟᱢ᱾ ᱚᱱᱟᱜᱮ ᱵᱷᱟᱹᱵᱤᱜ ᱛᱟᱦᱮᱱᱤᱧ᱾ ᱱᱚᱣᱟ ᱦᱚᱸ ᱰᱟᱭᱮᱴ ᱵᱷᱤᱛᱨᱤ ᱨᱮ ᱪᱟᱞᱟᱜ ᱜᱮᱭᱟ᱾ ᱦᱳᱭ, ᱠᱟᱨᱚᱱ ᱱᱚᱣᱟ ᱦᱚᱸ ᱵᱮᱥ ᱵᱟᱞᱟ ᱜᱮ ᱢᱮᱱᱟᱜᱼᱟ᱾ ᱮ ᱵᱟᱵᱟ, ᱜᱟᱹᱰᱤ ᱛᱮ ᱚᱠᱚᱭ ᱟᱹᱜᱩᱭ ᱠᱟᱱᱟ? ᱦᱮᱸ? ᱱᱩᱭ ᱫᱚ ᱚᱠᱚᱭ? ᱟᱭᱳ, ᱥᱟᱹᱜᱩᱱ ᱥᱮᱛᱟᱜ ᱟᱭᱱᱚᱢ ᱵᱤᱴᱤ᱾ ᱥᱟᱹᱜᱩᱱ ᱥᱮᱛᱟᱜ᱾ ᱥᱤᱛᱩᱝ ᱨᱮ ᱟᱹᱜᱩ ᱠᱟᱫᱮᱭᱟᱞᱤᱧ ᱠᱟᱹᱴᱤᱡ ᱪᱩᱞᱩᱝ, ᱱᱚᱰᱮ ᱟᱹᱰᱤ ᱪᱚᱨᱚᱠ ᱥᱤᱛᱩᱝ ᱧᱩᱨ ᱟᱠᱟᱱᱟ ᱛᱚ, ᱟᱹᱰᱤ ᱪᱚᱨᱚᱠ ᱥᱤᱛᱩᱝ ᱧᱩᱨ ᱟᱠᱟᱱᱟ ᱥᱳᱱᱟ ᱞᱟᱹᱭᱮᱜᱼᱟ, ᱚᱱᱟ ᱠᱷᱟᱹᱛᱤᱨ ᱛᱮ ᱱᱩᱭ ᱟᱹᱜᱩ ᱠᱟᱫᱮᱭᱟᱹᱧ ᱠᱟᱹᱴᱤᱡ᱾ ᱦᱳᱭ᱾ ᱥᱤᱛᱩᱝ ᱨᱮ ᱥᱤᱛᱩᱝ ᱡᱚᱢᱟᱭ᱾ ᱱᱤᱛᱚᱜ ᱜᱮ ᱵᱮᱨᱮᱫ ᱟᱠᱟᱱᱟᱭ᱾ ᱛᱤᱱᱟᱹᱜ ᱛᱷᱤᱨ ᱢᱮᱱᱟᱭᱟ ᱯᱩᱨᱟᱹ ᱜᱟᱹᱰᱤ ᱨᱮ ᱫᱟᱬᱟᱱ ᱞᱮᱠᱟ ᱯᱩᱨᱟᱹ᱾ ᱢᱚᱡᱟ ᱵᱩᱡᱷᱟᱹᱜᱼᱟ, ᱫᱳᱞᱱᱟ ᱞᱮᱠᱟ ᱵᱩᱡᱷᱟᱹᱜᱼᱟ᱾ ᱟᱢ ᱦᱚᱸ ᱡᱚᱢᱟᱭ ᱱᱟ ᱵᱟᱝ? ᱦᱮᱸ? ᱱᱚᱝᱠᱟ ᱵᱟᱹᱠᱤᱱ ᱚᱰᱚᱠᱚᱜ ᱜᱮᱭᱟ ᱠᱤᱱ ᱥᱤᱛᱩᱝ ᱛᱮ ᱵᱟᱨ ᱦᱚᱲ᱾ ᱤᱧ ᱦᱮᱡ ᱟᱠᱟᱱ ᱛᱮ ᱱᱤᱛᱚᱜ ᱱᱩᱠᱤᱱ ᱥᱤᱛᱩᱝ ᱨᱮ ᱚᱰᱚᱠ ᱥᱟᱱᱟᱭᱮᱫ ᱠᱤᱱᱟ᱾ ᱟᱡ ᱵᱟᱵᱟ ᱧᱮᱞᱛᱮ ᱤᱧ ᱦᱚᱸ ᱦᱮᱡ ᱠᱟᱹᱱᱟᱹᱧ᱾ ᱮᱠᱪᱩᱭᱮᱞᱤ ᱱᱚᱝᱠᱟ ᱦᱚᱭ ᱜᱮᱭᱟᱭ ᱥᱮ, ᱚᱱᱟ ᱠᱷᱟᱹᱛᱤᱨ ᱛᱮ ᱵᱟᱝ ᱩᱰᱩᱠ ᱜᱮ᱾ ᱟᱨᱮ ᱱᱚᱰᱮ ᱛᱚ ᱚᱰᱚᱠ ᱫᱟᱲᱮᱭᱟᱜᱼᱟᱢ᱾ ᱟᱫᱚ ᱛᱟᱣ ᱦᱚᱭ ᱫᱚ ᱦᱚᱭ ᱜᱮᱭᱟ᱾ ᱟᱫᱚ ᱞᱟᱛᱟᱨ ᱨᱮ ᱦᱚᱭᱛᱚ ᱵᱟᱝ ᱥᱮᱴᱮᱨᱚᱜ ᱠᱟᱱᱟ ᱯᱟᱪᱮᱫ᱾ ᱞᱟᱛᱟᱨ ᱜᱮᱭᱟ ᱥᱮ, ᱚᱱᱟ ᱠᱷᱟᱹᱛᱤᱨ ᱛᱮ ᱦᱚᱭᱛᱚ ᱵᱟᱝ ᱞᱟᱜᱟᱜ ᱠᱟᱱᱟ᱾ ᱡᱚᱢ ᱪᱟᱵᱟ ᱞᱮᱠᱷᱟᱱ ᱜᱮ ᱵᱚᱞᱚᱱᱟᱞᱤᱧ ᱱᱟᱜ ᱠᱟᱹᱴᱤᱡ ᱪᱩᱞᱩᱝ ᱥᱤᱛᱩᱝ ᱞᱟᱜᱟᱣ ᱞᱮᱱᱟ ᱛᱚ, ᱟᱨ ᱦᱚᱭ ᱦᱚᱸ ᱦᱚᱭᱮᱫ ᱛᱟᱦᱮᱱᱮ, ᱥᱤᱛᱩᱝ ᱫᱚ ᱟᱹᱰᱤ ᱪᱚᱨᱚᱠ ᱜᱮ ᱵᱩᱡᱷᱟᱹᱜ ᱠᱟᱱ ᱛᱟᱦᱮᱱᱟ, ᱢᱮᱱᱠᱷᱟᱱ ᱦᱚᱭ ᱠᱷᱟᱹᱛᱤᱨ ᱛᱮ ᱟᱹᱜᱩ ᱠᱮᱫᱮᱭᱟᱞᱮ᱾ ᱛᱚ ᱱᱚᱜᱼᱚᱭ ᱱᱤᱛᱚᱜ ᱱᱚᱜᱼᱚᱭ ᱜᱤᱛᱤᱡ ᱠᱟᱱᱟᱭ ᱮᱠᱞᱟ ᱜᱮ᱾ ᱟᱨ ᱟᱡ ᱵᱟᱵᱟ ᱫᱚ ᱪᱮᱫ ᱪᱤᱠᱟᱹᱭᱮᱫᱼᱟᱭ? ᱱᱚᱜᱼᱚᱭ ᱵᱤᱴᱤ ᱟᱡ ᱵᱟᱵᱟ ᱫᱚ ᱱᱚᱰᱮ ᱠᱟᱹᱢᱤ ᱪᱷᱩᱴᱟᱹᱣ ᱠᱟᱱᱟᱭ᱾ ᱪᱮᱞᱮ ᱜᱚ, ᱪᱮᱫᱠᱟ ᱵᱩᱡᱷᱟᱹᱜᱼᱟ? ᱚᱱᱟ ᱫᱚ ᱵᱤᱴᱤᱭᱟᱜ ᱢᱚᱡᱟ, ᱦᱩᱰᱤᱧ ᱦᱩᱰᱤᱧ ᱢᱚᱡᱟ ᱱᱟ᱾ ᱡᱷᱚᱛᱚ ᱡᱟ ᱞᱩᱜᱽᱲᱤ ᱛᱟᱦᱮᱸ ᱞᱮᱱᱟ ᱡᱷᱚᱛᱚ ᱡᱚᱵᱮ ᱠᱮᱜᱼᱟᱢ ᱥᱮ ᱛᱮᱦᱮᱧ? ᱟᱨᱮ, ᱤᱱᱟᱹ ᱱᱤᱛᱚᱜ ᱜᱮ ᱵᱟᱹᱲᱛᱤ᱾ ᱚ, ᱚᱱᱟ ᱵᱮᱰᱥᱤᱴ ᱴᱟ ᱫᱚᱦᱚ ᱠᱟᱜ ᱵᱟᱝ? ᱚᱱᱟ ᱫᱚ ᱜᱟᱯᱟ ᱠᱚᱨᱮ᱾ ᱟᱪᱪᱷᱟ, ᱛᱚ ᱱᱚᱜᱼᱚᱭ ᱧᱮᱞ ᱠᱮᱜᱼᱟ ᱯᱮ, ᱱᱩᱭᱟᱜ ᱠᱟᱹᱢᱤ ᱢᱟ ᱱᱚᱝᱠᱟ ᱜᱮ ᱪᱟᱹᱞᱩᱜᱼᱟ ᱛᱮᱦᱮᱧ᱾ ᱛᱮᱦᱮᱧ ᱨᱮᱜᱮ ᱩᱱᱤ ᱡᱷᱚᱛᱚ ᱠᱟᱹᱢᱤ ᱪᱟᱵᱟᱭ ᱞᱟᱹᱭ ᱠᱟᱜᱼᱟᱭ, ᱟᱨ ᱜᱟᱯᱟ ᱪᱷᱩᱴᱤ ᱢᱮᱱᱟᱜᱼᱟ, ᱜᱟᱯᱟ ᱫᱚ ᱨᱮᱥᱴ ᱦᱟᱛᱟᱭᱟ ᱱᱟ᱾ ᱪᱟᱵᱟᱭᱮᱱᱟ ᱛᱚ, ᱟᱨ ᱪᱮᱫ ᱢᱮᱱᱟᱜ ᱛᱮ? ᱟᱨ ᱪᱮᱫ ᱫᱚ ᱵᱟᱹᱱᱩᱜᱼᱟ, ᱠᱷᱟᱹᱞᱤ ᱵᱟᱛᱷᱨᱩᱢ ᱫᱚ ᱵᱟᱛᱷᱨᱩᱢ ᱥᱟᱯᱷᱟᱭ ᱛᱚ᱾ ᱚᱱᱟ ᱦᱚᱸ ᱞᱟᱹᱭ ᱢᱮ, ᱛᱮᱦᱮᱧ ᱜᱮ ᱠᱚᱨᱟᱣ ᱠᱟᱜ ᱟᱹᱧ, ᱟᱨ ᱪᱮᱫᱟᱜ ᱫᱚᱦᱚ ᱠᱟᱜ ᱟᱹᱧ? ᱦᱳᱭ, ᱱᱤᱛᱚᱜ ᱜᱮ ᱱᱟ ᱪᱟᱵᱟᱭᱤᱧ᱾ ᱛᱚ ᱱᱩᱭ ᱱᱚᱣᱟᱴᱟᱜ ᱥᱟᱯᱷᱟ ᱞᱟᱹᱜᱤᱫ᱾ ᱱᱚᱣᱟ ᱦᱚᱸ ᱜᱷᱟᱥᱟ ᱠᱟᱜ ᱟᱹᱧ᱾ ᱦᱳᱭ, ᱵᱟᱨᱭᱟ ᱵᱟᱛᱷᱨᱩᱢ ᱜᱮ ᱢᱤᱫ ᱡᱚᱠᱷᱟ ᱫᱚ᱾ ᱱᱚᱣᱟ ᱦᱚᱸ, ᱮᱠᱪᱩᱭᱮᱞᱤ ᱱᱚᱣᱟ ᱵᱟᱛᱷᱨᱩᱢ ᱫᱚ ᱟᱹᱞᱤᱧ ᱵᱟᱹᱞᱤᱧ ᱤᱭᱩᱡᱽ ᱜᱮᱭᱟᱞᱤᱧ, ᱛᱟᱣ ᱦᱚᱸ ᱥᱟᱯᱷᱟ ᱠᱟᱜ ᱢᱮ ᱠᱟᱹᱴᱤᱡ᱾ ᱦᱳᱭ, ᱢᱤᱫ ᱡᱚᱠᱷᱟ ᱥᱟᱯᱷᱟ ᱞᱮᱠᱷᱟᱱ ᱟᱫᱚ ᱵᱟᱝ ᱥᱟᱯᱷᱟ ᱦᱩᱭᱩᱜ ᱠᱟᱱᱟ᱾ ᱦᱳᱭ᱾ ᱴᱟᱴᱟ᱾ ᱴᱟᱴᱟ᱾ ᱠᱟᱹᱢᱤ ᱢᱮ᱾ ᱟᱨ ᱱᱚᱜᱼᱚᱭ ᱵᱤᱴᱤ ᱢᱟ ᱱᱚᱰᱮ ᱜᱤᱛᱤᱡ ᱦᱚᱪᱚ ᱠᱟᱫᱤᱧ᱾ ᱟᱨ ᱱᱤᱛᱚᱜ ᱜᱮ ᱡᱮᱦᱮᱛᱩ ᱵᱮᱨᱮᱫ ᱟᱠᱟᱱᱟ, ᱵᱮᱰ ᱦᱚᱸ ᱵᱟᱹᱞᱤᱧ ᱜᱩᱪᱷᱟᱹᱣ ᱟᱠᱟᱫ ᱞᱤᱧ, ᱛᱚ ᱵᱮᱰ ᱛᱮ ᱜᱩᱪᱷᱟᱹ ᱞᱟᱹᱜᱤᱫ ᱤᱧ᱾ ᱟᱨ ᱛᱟᱨᱯᱚᱨ ᱤᱧᱟᱹᱜ ᱠᱟᱹᱢᱤ ᱢᱮᱱᱟᱜᱼᱟ, ᱦᱮᱸ, ᱫᱟᱠᱟ ᱚᱲᱟᱜ ᱠᱟᱹᱢᱤ ᱫᱚ ᱤᱧᱟᱹᱜ, ᱚᱱᱟ ᱠᱚᱨᱟᱣ ᱦᱩᱭᱩᱜ ᱛᱤᱧᱟᱹ᱾ ᱪᱚᱞᱚ ᱢᱟᱢᱟ᱾ ᱪᱚᱞᱚ, ᱪᱚᱞᱚ, ᱪᱚᱞᱚ᱾ ᱛᱩᱯᱩ ᱵᱟᱲᱟ ᱠᱚ ᱠᱚᱢᱯᱞᱤᱴ, ᱟᱨ ᱱᱚᱜᱼᱚᱭ ᱱᱤᱛᱚᱜ ᱞᱟᱧᱪ ᱱᱤᱭᱮ ᱫᱩᱲᱩᱵ ᱟᱠᱟᱱᱟᱹᱧ᱾ ᱱᱚᱣᱟ ᱫᱚ ᱛᱤᱠᱤᱱᱟᱜ ᱡᱚᱢᱟᱜ ᱤᱧᱟᱹᱜ᱾ ᱱᱚᱣᱟ ᱫᱚ ᱦᱩᱭᱩᱜ ᱠᱟᱱᱟ ᱫᱟᱹᱞᱤᱭᱟ ᱨᱮᱱᱟᱜ ᱜᱮ ᱥᱚᱲᱮ ᱫᱟᱠᱟ, ᱟᱨ ᱥᱟᱶᱛᱮ ᱵᱮᱸᱜᱟᱲ ᱵᱷᱟᱹᱡᱤ ᱟᱨ ᱟᱹᱞᱩ ᱵᱷᱟᱹᱡᱤ᱾ ᱟᱨ ᱥᱳᱱᱟ ᱫᱚ ᱛᱮᱦᱮᱧ ᱵᱟᱭ ᱡᱚᱢᱟ, ᱥᱳᱱᱟ ᱫᱚ ᱛᱩᱯᱩ ᱵᱟᱲᱟ ᱠᱟᱛᱮ ᱪᱟᱞᱟᱣ ᱟᱠᱟᱱᱟᱭ ᱢᱤᱫᱴᱟᱝ ᱯᱮᱲᱟ ᱚᱲᱟᱜ ᱨᱮ ᱵᱷᱚᱡᱤ ᱡᱚᱢ᱾ ᱛᱚ ᱩᱱᱤ ᱢᱟ ᱦᱟᱸᱰᱮ ᱜᱮ ᱡᱚᱢᱟᱭ ᱱᱟᱦᱟᱜ᱾ ᱮᱠᱪᱩᱭᱮᱞᱤ ᱯᱮ ᱦᱚᱲᱟᱜ ᱜᱮ ᱤᱱᱵᱷᱤᱴᱮᱥᱚᱱ ᱛᱟᱦᱮᱸ ᱞᱮᱱᱟ, ᱢᱮᱱᱠᱷᱟᱱ ᱵᱤᱴᱤ ᱦᱩᱰᱤᱧ ᱜᱮᱭᱟᱭ, ᱛᱚ ᱚᱱᱟ ᱠᱷᱟᱹᱛᱤᱨ ᱛᱮ ᱤᱧ ᱵᱟᱝ ᱪᱟᱞᱟᱣ ᱞᱮᱱᱟᱹᱧ᱾ ᱥᱳᱱᱟ ᱫᱚ ᱢᱮᱱ ᱫᱚ ᱢᱮᱛᱟᱹᱧ ᱠᱟᱱ ᱛᱟᱦᱮᱱᱟ ᱡᱮ ᱪᱚᱞᱚ ᱵᱟᱝᱠᱷᱟᱱ ᱯᱮ ᱦᱚᱲ ᱛᱮᱜᱮ ᱥᱮᱱᱚᱜ ᱟᱵᱚᱱ᱾ ᱟᱫᱚ ᱤᱧ ᱞᱟᱹᱭ ᱠᱮᱫ ᱵᱟᱝᱟ, ᱟᱢᱜᱮ ᱪᱟᱞᱟᱜ ᱢᱮ ᱮᱠᱞᱟ ᱜᱮ, ᱤᱧ ᱯᱚᱨᱮᱛᱮ ᱪᱟᱞᱟᱜ ᱤᱧ ᱱᱟᱦᱟᱜ, ᱟᱨ ᱠᱟᱹᱴᱤᱡ ᱪᱩᱞᱩᱝ ᱵᱤᱴᱤ ᱥᱮᱬᱟ ᱞᱮᱠᱷᱟᱱ᱾ ᱟᱨ ᱱᱚᱜᱼᱚᱭ ᱵᱤᱴᱤ ᱦᱚᱸ ᱱᱚᱰᱮ ᱡᱟᱹᱯᱤᱫ ᱟᱠᱟᱫ ᱜᱮᱭᱟᱭ, ᱛᱚ ᱩᱱᱤ ᱡᱚᱠᱷᱚᱱ ᱡᱟᱹᱯᱤᱫ ᱟᱠᱟᱭ ᱚᱱᱟ ᱵᱷᱤᱛᱨᱤ ᱜᱮ ᱤᱧ ᱡᱚᱢ ᱞᱟᱹᱜᱤᱫ, ᱵᱟᱝᱠᱷᱟᱱ ᱵᱮᱨᱮᱫ ᱞᱮᱠᱷᱟᱱ ᱟᱵᱟᱨ ᱰᱤᱥᱴᱟᱵᱤᱝ ᱟᱭ ᱱᱟᱦᱟᱜ᱾ ᱛᱚ ᱱᱚᱜᱼᱚᱭ ᱞᱚᱞᱚ ᱞᱚᱞᱚ ᱫᱟᱹᱞᱤᱭᱟ ᱨᱮᱱᱟᱜ ᱥᱚᱲᱮ ᱫᱟᱠᱟ ᱡᱚᱢ ᱞᱟᱹᱜᱤᱫ᱾ ᱟᱨ ᱡᱚᱠᱷᱚᱱ ᱥᱳᱱᱟ ᱵᱟᱭ ᱛᱟᱦᱮᱱ ᱜᱮᱭᱟ ᱛᱚᱠᱷᱚᱱ ᱤᱧ ᱱᱚᱝᱠᱟ ᱥᱚᱨᱴᱠᱟᱴ ᱨᱮᱜᱮ ᱵᱮᱱᱟᱣ ᱜᱤᱭᱟᱹᱧ ᱥᱚᱲᱮ ᱫᱟᱠᱟ ᱠᱚ, ᱵᱟᱝᱠᱷᱟᱱ ᱟᱹᱞᱩ ᱥᱤᱡᱷᱟᱹ ᱫᱟᱠᱟ, ᱱᱚᱝᱠᱟ ᱮᱠᱫᱚᱢ ᱥᱚᱨᱴᱠᱟᱴ ᱵᱟᱞᱟ᱾ ᱛᱚ ᱪᱚᱞᱚ ᱯᱷᱟᱴᱟᱯᱷᱟᱴ ᱡᱚᱢ ᱞᱟᱹᱜᱤᱫ, ᱦᱮᱸ᱾ ᱥᱟᱱᱟᱢ ᱠᱚᱜᱮ ᱥᱟᱹᱜᱩᱱ ᱥᱤᱸᱜᱟᱹᱲ᱾ ᱟᱨ ᱚᱱᱟ ᱴᱟᱭᱤᱢ ᱨᱮᱢᱟ ᱡᱚᱢ ᱪᱟᱞᱟᱣ ᱞᱮᱱᱟᱹᱧ ᱛᱚ, ᱟᱫᱚ ᱵᱟᱝ ᱨᱚᱯᱚᱲ ᱫᱟᱲᱮ ᱞᱮᱱᱟᱹᱧ᱾ ᱡᱚᱢ ᱵᱟᱲᱟ ᱠᱚ ᱠᱟᱹᱴᱤᱡ ᱪᱩᱞᱩᱝ ᱦᱩᱭ ᱞᱮᱱᱟ, ᱢᱟᱱᱮ ᱪᱮᱫ ᱞᱟᱹᱭ ᱜᱮᱭᱟ ᱠᱚ, ᱟᱵᱚ ᱦᱚᱨᱚᱜ ᱪᱤᱱ ᱡᱚᱲᱟ ᱞᱟᱹᱭ ᱜᱮᱭᱟ ᱠᱚ ᱟᱵᱚ ᱦᱚᱲ ᱛᱮᱫᱚ, ᱫᱤᱠᱩ ᱨᱮᱫᱚ ᱞᱚᱜᱽᱱᱚ ᱫᱷᱚᱨᱟ ᱞᱟᱹᱭ ᱜᱮᱭᱟ ᱠᱚ᱾ ᱟᱨ ᱚᱱᱟᱜᱮ ᱪᱟᱞᱟᱣ ᱞᱮᱱᱟᱹᱧ, ᱢᱤᱫᱴᱤᱡ ᱦᱚᱦᱚ ᱞᱤᱫᱤᱧᱟ ᱠᱚ᱾ ᱟᱫᱚ ᱦᱮᱡ ᱵᱟᱲᱟ ᱠᱟᱛᱮ ᱟᱫᱚ ᱢᱟ ᱵᱟᱝ ᱜᱟᱱ ᱞᱮᱱᱟ, ᱵᱤᱴᱤ ᱛᱟᱹᱠᱤᱱ ᱢᱟ ᱡᱟᱹᱯᱤᱫ ᱟᱠᱟᱫ ᱠᱤᱱ᱾ ᱟᱨ ᱤᱧ ᱜᱮ ᱡᱷᱚᱛᱚ ᱞᱩᱜᱽᱲᱤ ᱡᱚ ᱥᱟᱯᱷᱟ ᱞᱮᱫᱟᱹᱧ, ᱚᱱᱟ ᱠᱚᱜᱮ ᱟᱹᱜᱩ ᱠᱟᱛᱮ ᱱᱤᱛᱚᱜ ᱠᱟᱹᱴᱤᱡ ᱪᱩᱞᱩᱝ ᱥᱟᱭᱤᱡ ᱠᱟᱛᱮ ᱫᱚᱦᱚᱭᱮᱫᱟᱹᱧ᱾ ᱟᱡ ᱟᱭᱳ ᱡᱩᱫᱤ ᱫᱟᱭᱤᱛᱛᱚ ᱨᱮ ᱮᱢᱟᱭᱤᱧ, 2 ᱫᱤᱱ 3 ᱫᱤᱱ ᱫᱚᱦᱚ ᱠᱟᱜᱼᱟᱭ ᱚᱱᱠᱟ ᱜᱮ᱾ ᱚᱱᱟ ᱠᱷᱟᱹᱛᱤᱨ ᱵᱷᱟᱹᱵᱤ ᱠᱤᱧ ᱤᱧ ᱜᱮ ᱵᱷᱟᱜᱽ ᱠᱟᱛᱮ ᱜᱮ ᱫᱚᱦᱚ ᱠᱟᱜ ᱜᱤᱧ᱾ ᱮᱱᱠᱷᱟᱱ ᱜᱚᱴᱟ ᱯᱩᱨᱟᱹ ᱥᱟᱯᱷᱟ ᱠᱟᱛᱮ ᱟᱹᱜᱩᱭ ᱜᱤᱧ, ᱡᱷᱟᱵᱚᱞ ᱡᱷᱟᱵᱚᱞ ᱫᱚᱦᱚ ᱠᱟᱜᱼᱟᱭ᱾ ᱚᱱᱟ ᱫᱚ ᱟᱡ ᱵᱩᱲᱦᱤ, ᱟᱡ ᱢᱟᱢᱚ ᱵᱩᱲᱦᱤ ᱠᱤᱨᱤᱧ ᱦᱚᱴᱚ ᱠᱟᱜᱼᱟᱭ ᱵᱤᱴᱤ ᱞᱟᱹᱜᱤᱫ᱾ ᱟᱹᱞᱤᱧᱟᱜ ᱫᱚ ᱡᱟᱦᱟᱸ ᱨᱮᱜᱮ ᱛᱟᱦᱮᱱ ᱠᱟᱱᱟ, ᱠᱤᱱᱛᱩ ᱟᱡ ᱞᱟᱹᱜᱤᱫ ᱫᱚ ᱥᱯᱮᱥᱟᱞ᱾ ᱫᱷᱩᱲᱤ ᱯᱷᱩᱲᱤ ᱵᱟᱝ ᱦᱩᱭᱩᱜ ᱢᱟ ᱡᱮᱢᱛᱤ᱾ ᱱᱚᱣᱟ ᱠᱚ ᱟᱹᱰᱤ ᱠᱤᱭᱩᱴ ᱠᱤᱭᱩᱴ ᱮᱠᱥᱯᱤᱨᱤᱭᱮᱱᱥ ᱵᱩᱡᱷᱟᱹᱜ ᱜᱮᱭᱟ᱾ ᱵᱤᱴᱤᱭᱟᱜ ᱥᱟᱯᱷᱟ ᱠᱟᱛᱮ, ᱜᱩᱪᱷᱟᱹ ᱠᱟᱛᱮ, ᱥᱯᱮᱥᱟᱞᱤ ᱱᱚᱜᱼᱱᱟ ᱵᱟᱞᱟ, ᱱᱚᱜᱼᱱᱟ ᱥᱟᱯᱷᱟ ᱞᱮᱜ ᱱᱚᱜᱼᱱᱟ᱾ ᱟᱫᱚ ᱱᱚᱜᱼᱱᱟ ᱡᱮᱛᱮ ᱵᱷᱟᱸᱜᱚᱭᱮᱫ ᱛᱟᱦᱮᱱᱤᱧ, ᱟᱹᱰᱤ ᱠᱤᱭᱩᱴ ᱵᱩᱡᱷᱟᱹᱣ ᱠᱮᱜ᱾ ᱦᱩᱰᱤᱧ ᱥᱟ ᱠᱤᱭᱩᱴ ᱠᱤᱭᱩᱴ᱾ ᱚᱠᱚᱭ ᱠᱚᱯᱮ, ᱵᱟᱵᱟ ᱛᱟᱠᱚᱣᱟᱜ ᱢᱟ ᱵᱟᱝ ᱞᱟᱹᱭ ᱫᱟᱲᱮᱭᱟᱜ ᱟᱹᱧ, ᱠᱤᱱᱛᱩ ᱟᱭᱳ ᱛᱟᱠᱚ ᱚᱠᱚᱭ ᱠᱚ ᱱᱟᱣᱟ ᱱᱟᱣᱟ ᱟᱭᱳ ᱵᱮᱱᱟᱣ ᱠᱟᱱᱟ ᱯᱮ, ᱱᱤᱦᱟᱹᱛᱤ ᱱᱚᱣᱟ ᱤᱧ ᱞᱮᱠᱟ ᱮᱠᱥᱯᱤᱨᱤᱭᱮᱱᱥ ᱠᱟᱜᱼᱟ ᱯᱮ, ᱡᱮ ᱦᱩᱰᱤᱧ ᱦᱩᱰᱤᱧ ᱵᱤᱴᱤᱭᱟᱜ ᱠᱤ ᱵᱟᱹᱵᱩᱣᱟᱜ ᱱᱚᱝᱠᱟ ᱨᱟᱹᱯᱩᱫ ᱵᱷᱟᱸᱜᱚ ᱠᱟᱛᱮ ᱥᱟᱡᱟ ᱠᱟᱛᱮ ᱫᱚᱦᱚ᱾ ᱢᱟᱱᱮ ᱟᱞᱜᱟ ᱜᱮ ᱮᱠᱥᱯᱤᱨᱤᱭᱮᱱᱥ᱾ ᱦᱚᱲ ᱫᱚ ᱯᱟᱜᱽᱞᱟ ᱵᱷᱟᱹᱵᱤᱧᱟ ᱠᱚ, ᱠᱤᱱᱛᱩ ᱯᱟᱨᱥᱚᱱᱟᱞ ᱮᱠᱥᱯᱤᱨᱤᱭᱮᱱᱥ ᱞᱟᱹᱜᱤᱫ᱾ ᱟᱨ ᱩᱱᱠᱤᱱ ᱫᱚ ᱦᱟᱱᱟ ᱦᱟᱱᱛᱮ ᱨᱮ ᱡᱟᱹᱯᱤᱫ ᱟᱠᱟᱫ ᱠᱤᱱ᱾ ᱩᱱᱠᱤᱱ᱾ ᱦᱮᱸ, ᱵᱮᱨᱮᱫ ᱵᱤᱱ᱾ ᱩᱱᱠᱤᱱ ᱫᱚ ᱱᱤᱛᱚᱜ ᱵᱟᱹᱠᱤᱱ ᱨᱚᱯᱚᱲᱟ ᱠᱤᱱ᱾ ᱱᱤᱛᱚᱜ ᱡᱟᱹᱯᱤᱫ ᱠᱟᱜᱼᱟ ᱠᱤᱱ᱾ ᱵᱟᱥ, ᱟᱫᱚ ᱟᱹᱭᱩᱵ ᱯᱩᱨᱟᱹ 12ᱴᱟ ᱜᱚᱴᱮ ᱫᱷᱟᱹᱵᱤᱡ ᱠᱚᱭᱚᱜ ᱠᱟᱜ ᱠᱤᱱ᱾ ᱡᱟᱹᱯᱤᱫ ᱵᱟᱝ ᱦᱤᱡᱩᱜ ᱠᱟᱱᱟ ᱯᱟᱲᱟ᱾ ᱫᱤᱱᱴᱟ ᱡᱟ ᱠᱚ ᱡᱟᱹᱯᱤᱫᱟ ᱠᱤᱱ, ᱚᱱᱟ ᱫᱚ ᱵᱟᱹᱠᱤᱱ ᱡᱟᱹᱯᱤᱫᱟ᱾ ᱦᱚᱲ ᱫᱚ ᱩᱞᱴᱟᱹ ᱠᱚᱨᱟᱭ ᱜᱮᱭᱟ ᱠᱚ᱾ ᱫᱤᱱᱴᱟ ᱡᱟ ᱠᱚ ᱠᱚᱭᱚᱜ ᱜᱮᱭᱟ ᱠᱚ, ᱟᱹᱭᱩᱵ ᱨᱮ ᱡᱟᱹᱯᱤᱫ ᱜᱮᱭᱟ ᱠᱚ᱾ ᱤᱧ ᱢᱟ ᱥᱟᱭᱤᱡ ᱠᱟᱛᱮ ᱵᱟᱝ ᱫᱚᱦᱚ ᱫᱟᱲᱮᱭᱟᱜ ᱠᱟᱹᱱᱟᱹᱧ, ᱟᱡ ᱟᱭᱳ ᱜᱮ ᱱᱟᱜ ᱫᱚᱦᱚᱭᱟ, ᱠᱤᱱᱛᱩ ᱱᱚᱰᱮ ᱵᱟᱦᱨᱮ ᱫᱚᱦᱚ ᱞᱮᱠᱷᱟᱱ ᱫᱷᱩᱲᱤ ᱢᱩᱲᱤᱜᱼᱟ᱾ ᱛᱚ ᱮᱱᱟᱝ ᱢᱟ ᱧᱮᱞᱮᱫ ᱛᱟᱦᱮᱱ ᱯᱮ ᱤᱧ ᱡᱟᱹᱯᱤᱫ ᱞᱮᱭᱟᱹᱧ, ᱡᱟᱹᱯᱤᱫ ᱫᱚ ᱵᱟᱝᱟ, ᱵᱮᱨᱮᱫ ᱨᱮᱜᱮ ᱛᱟᱦᱮᱸ ᱞᱮᱱᱟᱹᱧ, ᱵᱤᱴᱤ ᱥᱟᱞᱟᱜ ᱜᱚᱲᱚ ᱞᱮᱫᱤᱧ᱾ ᱟᱨ ᱱᱚᱣᱟ ᱠᱚ ᱞᱩᱜᱽᱲᱤ ᱠᱚ ᱡᱷᱚᱛᱚ ᱜᱩᱪᱷᱟᱹ ᱟᱠᱟᱭ, ᱜᱩᱪᱷᱟᱹ ᱠᱟᱛᱮ ᱫᱚᱦᱚ ᱟᱠᱟᱭ, ᱢᱮᱱᱠᱷᱟᱱ ᱚᱱᱟ ᱟᱵᱟᱨ ᱤᱧ ᱜᱮ ᱥᱚᱡᱟᱨ ᱦᱩᱭᱩᱜ ᱛᱤᱧᱟᱹ, ᱢᱟᱱᱮ ᱮᱠᱞᱟ ᱫᱟᱬᱟ ᱛᱮᱫᱚ ᱵᱟᱝ ᱦᱩᱭ ᱞᱮᱱᱟ᱾ ᱟᱨ ᱤᱧᱟᱹᱜ ᱯᱚᱨᱮ ᱯᱚᱨᱮ ᱱᱩᱭ ᱟᱵᱟᱨ ᱡᱟᱹᱯᱤᱫ ᱞᱮᱭᱟᱭ, ᱢᱟᱱᱮ ᱵᱤᱴᱤ ᱫᱚ ᱢᱟᱱᱮ ᱜᱚᱲᱚᱭᱮᱫ ᱞᱤᱧᱟ ᱵᱟᱱᱟ ᱦᱚᱲ, ᱢᱤᱫ ᱡᱚᱠᱷᱟ ᱤᱧ ᱥᱟᱞᱟᱜ ᱡᱟᱹᱯᱤᱫᱟᱭ, ᱢᱤᱫ ᱡᱚᱠᱷᱟ ᱱᱩᱭ ᱥᱟᱞᱟᱜ ᱡᱟᱹᱯᱤᱫᱟᱭ᱾ ᱱᱟ, ᱟᱨ ᱱᱤᱛᱚᱜ ᱫᱚ ᱵᱮᱴᱟᱨᱤ ᱰᱟᱣᱩᱱ᱾ ᱟᱨ ᱱᱤᱛᱚᱜ ᱫᱚ ᱱᱚᱜᱼᱚᱭ ᱡᱚᱢ ᱫᱩᱲᱩᱵ ᱟᱠᱟᱱᱟᱭ᱾ ᱛᱮᱦᱮᱧ ᱫᱚ ᱨᱩᱴᱤ ᱟᱨ ᱮᱢᱱᱤ ᱢᱤᱠᱥ ᱵᱷᱮᱡᱤᱴᱮᱵᱚᱞ ᱴᱟᱭᱤᱯ, ᱵᱷᱟᱡᱟ ᱴᱟᱭᱤᱯ᱾ ᱴᱷᱟᱱᱰᱟ ᱞᱟᱜᱟᱣ ᱠᱟᱱᱟ ᱛᱚ, ᱱᱤᱛᱚᱜ ᱫᱟᱠᱟ ᱠᱚ ᱵᱟᱭ ᱡᱚᱢ ᱫᱟᱲᱮᱭᱟᱜᱼᱟ᱾ ᱵᱟᱸᱫᱷᱟ ᱠᱚᱯᱤ ᱨᱤᱞᱥ ᱢᱟ ᱧᱮᱞ ᱟᱠᱟᱫ ᱯᱮ᱾ ᱵᱟᱸᱫᱷᱟ ᱠᱚᱯᱤ, ᱦᱳᱭ, ᱚᱠᱚᱭ ᱠᱚ ᱵᱟᱯᱮ ᱧᱮᱞ ᱟᱠᱟᱫ, ᱧᱮᱞ ᱛᱟᱵᱚᱱ ᱯᱮ᱾ ᱟᱨ ᱱᱚᱜᱼᱚᱭ ᱚᱱᱟ ᱥᱟᱶᱛᱮ ᱱᱚᱣᱟ ᱫᱚ ᱪᱮᱫ? ᱨᱟᱹᱥᱩᱱ᱾ ᱨᱟᱹᱥᱩᱱ᱾ ᱴᱷᱟᱱᱰᱟ ᱞᱟᱜᱟᱣ ᱠᱟᱱᱟ, ᱚᱱᱟ ᱠᱷᱟᱹᱛᱤᱨ ᱴᱚᱴᱠᱟ, ᱚᱲᱟᱜ ᱨᱮᱱᱟᱜ ᱴᱚᱴᱠᱟ᱾ ᱟᱨ ᱱᱚᱜᱼᱚᱭ ᱱᱚᱰᱮ ᱪᱟᱹᱞᱩᱜ ᱠᱟᱱᱟ ᱠᱷᱮᱞᱟ᱾ ᱞᱟᱹᱭ ᱠᱮᱜ ᱟᱢ ᱪᱮᱫ? ᱠᱷᱮᱞᱟ ᱧᱮᱞᱤᱧ᱾ ᱛᱟᱨᱯᱚᱨᱮ ᱩᱫᱩᱨ ᱠᱮᱜ ᱟᱢ᱾ ᱟᱫᱚ ᱥᱮᱛᱟᱜ ᱠᱷᱚᱱ ᱫᱚ ᱪᱷᱩᱴᱟᱹᱣ ᱠᱟᱱ ᱫᱚᱧ᱾ ᱟᱹᱰᱤ ᱜᱟᱱ ᱠᱟᱹᱢᱤ ᱠᱟᱭ ᱥᱮᱛᱟᱜ ᱠᱷᱚᱱ, ᱯᱩᱨᱟᱹ ᱞᱟᱸᱜᱟ ᱪᱟᱵᱟ ᱠᱟᱱᱟ᱾ ᱴᱷᱤᱠ ᱜᱮᱭᱟ, ᱟᱢ ᱞᱚᱜᱚᱱ ᱞᱚᱜᱚᱱ ᱡᱚᱢ ᱢᱮ, ᱟᱢᱟᱜ ᱥᱩᱱᱩᱢ ᱞᱟᱜᱟᱣ ᱟᱢᱟᱹᱧ ᱦᱟᱸᱜ᱾ ᱡᱚᱢ ᱵᱟᱲᱟ ᱠᱚ ᱠᱚᱢᱯᱞᱤᱴ, ᱱᱤᱛᱚᱜ ᱵᱟᱱᱟ ᱦᱚᱲᱟᱜ ᱰᱨᱟᱢᱟ ᱧᱮᱞ ᱛᱟᱵᱚᱱ ᱯᱮ᱾ ᱱᱚᱜᱼᱚᱭ, ᱩᱱᱤ ᱡᱟᱹᱯᱤᱫ ᱥᱟᱱᱟᱭᱮ ᱠᱟᱱᱟ, ᱠᱤᱱᱛᱩ ᱵᱟᱭ ᱡᱟᱹᱯᱤᱫ ᱫᱟᱲᱮᱭᱟᱜ ᱠᱟᱱᱟᱭ᱾ ᱪᱮᱫ ᱟᱫᱚᱨᱮ ᱠᱟᱱᱟᱢ ᱥᱮ? ᱛᱟᱦᱞᱮ? ᱪᱮᱫ ᱠᱮ ᱠᱟᱹᱱᱟᱹᱧ? ᱪᱮᱫ ᱪᱮᱫ ᱠᱮᱭᱟᱢ ᱚᱱᱟ ᱫᱚ? ᱤᱡ ᱠᱮ᱾ ᱡᱷᱤ ᱠᱟᱛᱮ? ᱦᱮᱸ᱾ ᱡᱷᱤ ᱠᱟᱛᱮ ᱪᱮᱫ ᱠᱮᱜᱼᱟᱭ ᱡᱮ ᱤᱡ ᱟᱠᱟᱭ ᱥᱮ ᱵᱟᱝᱟ, ᱢᱟᱱᱮ ᱚᱠᱚᱭ ᱛᱩᱞᱮᱭᱟᱭ, ᱚᱠᱚᱭ ᱧᱮᱞᱟᱭ, ᱪᱮᱠᱟᱭ? ᱡᱷᱤ ᱞᱮᱠᱷᱟᱱ ᱜᱮ ᱵᱩᱡᱷᱟᱹᱜᱼᱟ ᱱᱟ᱾ ᱩᱱᱤ ᱠᱚᱭᱚᱜ ᱠᱟᱜ ᱢᱮᱭᱟ ᱪᱮᱠᱟ? मेरा बेइज्जती कर रहा है सबके सामने। ᱛᱚ ᱱᱚᱜᱼᱚᱭ ᱱᱤᱛᱚᱜ ᱵᱟᱱᱟ ᱦᱚᱲ ᱡᱟᱹᱯᱤᱫ ᱞᱟᱹᱜᱤᱫ ᱠᱤᱱ ᱦᱟᱸᱜ᱾ ᱪᱮᱫ? ᱟᱨ ᱱᱤᱛᱚᱜ ᱢᱚᱦᱟᱨᱟᱡᱟ ᱠᱟᱹᱴᱤᱡ ᱥᱮᱵᱟ ᱦᱩᱭᱩᱜᱼᱟ᱾ ᱱᱚᱜᱼᱚᱭ ᱥᱩᱱᱩᱢ ᱠᱚ ᱟᱹᱜᱩ ᱠᱟᱜ ᱤᱧ, ᱧᱮᱞ ᱛᱟᱵᱚᱱ ᱯᱮ᱾ ᱱᱚᱣᱟ ᱫᱚ ᱦᱩᱭᱩᱜ ᱠᱟᱱᱟ ᱨᱟᱹᱥᱩᱱ ᱟᱨ ᱛᱩᱲᱤ ᱥᱩᱱᱩᱢ, ᱵᱟᱱᱟ ᱦᱚᱲ ᱵᱟᱨᱭᱟ ᱢᱮᱥᱟ ᱠᱟᱛᱮ ᱞᱚᱞᱚ ᱠᱟᱜ ᱤᱧ᱾ ᱟᱨ ᱱᱤᱛᱚᱜ ᱱᱚᱣᱟ ᱠᱟᱴᱟ ᱨᱮ ᱞᱟᱜᱟᱭ ᱛᱟᱹᱧ, ᱴᱷᱟᱱᱰᱟ ᱞᱟᱜᱟᱣ ᱠᱟᱱᱟ᱾ ᱵᱷᱳᱨ ᱠᱷᱚᱱ ᱵᱮᱨᱮᱫ ᱠᱟᱛᱮ ᱡᱩᱫᱤ ᱠᱟᱹᱢᱤᱭᱟᱭ, ᱛᱟᱦᱞᱮ ᱴᱷᱟᱱᱰᱟ ᱵᱟᱝ ᱞᱟᱜᱟᱜᱼᱟ? ᱚᱠᱚᱭ ᱢᱮᱛᱟ ᱠᱟᱜ ᱢᱮᱭᱟ ᱥᱮᱛᱟᱜ ᱥᱮᱛᱟᱜ ᱵᱮᱨᱮᱫ ᱠᱟᱛᱮ ᱫᱟᱜ ᱜᱷᱟᱴᱟᱭ ᱢᱮ? ᱴᱷᱤᱠ ᱜᱮᱭᱟ, ᱜᱟᱯᱟ ᱠᱷᱚᱱ ᱟᱢ ᱠᱟᱹᱢᱤ ᱢᱮ ᱱᱟᱦᱟᱜ᱾ ᱱᱟ, ᱠᱚᱨᱟᱭ ᱢᱮ᱾ ᱵᱮᱨᱮᱫ ᱠᱟᱛᱮ ᱠᱚᱨᱟᱭ ᱢᱮ᱾ ᱳᱦᱳ᱾ ᱠᱚᱨᱟ ᱫᱚ ᱵᱟᱝ ᱢᱟᱱᱟ ᱢᱮ, ᱠᱚᱨᱟ ᱫᱚ ᱠᱚᱨᱟᱭ ᱢᱮ, ᱠᱤᱱᱛᱩ ᱮᱠᱴᱩ ᱫᱮᱨᱤ ᱠᱟᱛᱮ ᱠᱚᱨᱟᱣ ᱞᱮᱠᱷᱟᱱ ᱴᱷᱤᱠ ᱜᱮᱭᱟ᱾ ᱮᱠᱫᱚᱢ ᱵᱷᱳᱨ 5ᱴᱟ 6ᱴᱟ ᱠᱷᱚᱱ ᱜᱮ ᱩᱱᱤ ᱫᱟᱜ ᱜᱷᱟᱴᱟ ᱪᱷᱩᱴᱟᱹᱣ ᱟᱠᱟᱱᱟᱭ᱾ ᱛᱚ ᱱᱤᱛᱚᱜ ᱤᱧᱟᱹᱜ ᱯᱟᱹᱨᱤ, ᱩᱱᱤ ᱦᱮᱱᱟᱝ ᱠᱷᱚᱱ ᱤᱧᱟᱹᱜ ᱥᱮᱵᱟ ᱠᱤᱫᱤᱧᱟ, ᱛᱚ ᱱᱤᱛᱚᱜ ᱤᱧ ᱟᱡ ᱥᱮᱵᱟᱭ ᱠᱟᱹᱱᱟᱹᱧ᱾ ᱱᱚᱣᱟ ᱜᱷᱟᱥᱟ ᱞᱮᱠᱷᱟᱱ ᱞᱚᱜᱚᱱ ᱜᱮ ᱪᱟᱵᱟᱜ ᱜᱮᱭᱟ᱾ ᱦᱳᱭ᱾ ᱢᱟᱲᱟᱝ ᱫᱷᱟᱣ ᱢᱤᱫ ᱡᱚᱠᱷᱚᱱ ᱦᱩᱭ ᱞᱮᱱᱟ᱾ ᱵᱮᱥ ᱵᱩᱡᱷᱟᱹᱜ ᱜᱮᱭᱟ᱾ ᱦᱳᱭ, ᱵᱟᱠᱷᱟᱱ ᱥᱚᱠᱚᱨ, ᱥᱚᱠᱚᱨ, ᱥᱚᱠᱚᱨ᱾ ᱛᱚ ᱪᱚᱞᱚ, ᱛᱮᱦᱮᱧᱟᱜ ᱫᱤᱱ ᱢᱟ ᱱᱚᱝᱠᱟ ᱨᱮᱜᱮ ᱪᱟᱵᱟᱭᱮᱱᱟ᱾ ᱱᱟ, ᱱᱤᱛᱚᱜ ᱢᱟ ᱩᱱᱠᱤᱱ ᱡᱚᱢ ᱠᱮᱜᱼᱟ ᱠᱤᱱ, ᱱᱤᱛᱚᱜ ᱫᱚ ᱤᱧ ᱡᱚᱢᱟᱹᱧ ᱟᱨ ᱡᱟᱹᱯᱤᱫᱟᱹᱧ᱾ ᱱᱤᱭᱟᱹ ᱚᱱᱟ ᱜᱷᱟᱥᱟ ᱞᱟᱹᱜᱤᱫ ᱠᱟᱴᱟᱴᱟ, ᱟᱨ ᱵᱤᱴᱤ ᱚᱞᱨᱮᱰᱤ ᱡᱟᱹᱯᱤᱫ ᱦᱩᱭ ᱠᱟᱭ᱾ ᱟᱪᱪᱷᱟ, ᱟᱨ ᱪᱮᱫ ᱠᱚ ᱠᱚᱨᱟᱭᱟᱢ ᱥᱮ ᱱᱤᱛᱚᱜ? ᱵᱟᱝ᱾ ᱡᱟᱹᱯᱤᱫᱟᱢ᱾ ᱛᱚ ᱱᱤᱛᱚᱜ ᱫᱚ ᱵᱞᱚᱜ ᱱᱚᱰᱮ ᱜᱮ ᱢᱩᱪᱟᱹᱫᱟᱞᱤᱧ ᱱᱟᱦᱟᱜ᱾ ᱫᱮᱠᱷᱟ ᱟᱵᱚᱱ ᱟᱵᱟᱨ ᱱᱮᱠᱥᱴ ᱵᱷᱤᱰᱤᱭᱳ ᱨᱮ᱾ ᱟᱨ ᱡᱩᱫᱤ ᱠᱩᱥᱤᱜ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚᱣᱟᱜ ᱥᱚᱨᱚᱥ ᱫᱩᱞᱟᱹᱲ ᱱᱚᱝᱠᱟ ᱜᱮ ᱮᱢᱚᱜ ᱛᱟᱵᱚᱱ ᱯᱮ᱾ ᱫᱮᱠᱷᱟ ᱟᱵᱚᱱ ᱱᱮᱠᱥᱴ ᱵᱷᱤᱰᱤᱭᱳ ᱨᱮ᱾ ᱥᱟᱹᱜᱩᱱ ᱧᱤᱫᱟᱹ ᱤᱧᱟᱹᱜ ᱯᱟᱥᱴᱟ ᱠᱷᱚᱱ, ᱟᱨ ᱟᱹᱠᱤᱱᱟᱜ ᱯᱟᱥᱴᱟ ᱠᱷᱚᱱ ᱫᱚ ᱵᱟᱝ ᱵᱟᱰᱟᱭ᱾ ᱠᱚᱭᱚᱜ᱾ ᱥᱟᱹᱜᱩᱱ ᱧᱤᱫᱟᱹ, ᱟᱭᱱᱚᱢ ᱵᱤᱴᱤ᱾ ᱡᱚᱛᱚ ᱦᱚᱲ ᱢᱮᱛᱟ ᱠᱚ ᱢᱮ, ᱥᱟᱹᱜᱩᱱ ᱧᱤᱫᱟᱹ᱾ ᱩᱱᱤ ᱡᱟᱹᱯᱤᱫ ᱠᱟᱛᱮ ᱫᱮᱠᱷᱟ ᱠᱮᱫ ᱯᱮ, ᱤᱧᱟᱹᱜ ᱡᱟᱹᱯᱤᱫ ᱴᱟᱭᱤᱢ ᱦᱩᱭᱱᱟ᱾ ᱵᱟᱭ ᱵᱟᱭ᱾ ᱵᱟᱭ ᱵᱟᱭ᱾ ᱴᱟᱴᱟ᱾